ᱡᱚᱦᱟᱨ ᱜᱮ ᱥᱟᱱᱟᱢ ᱜᱟᱛᱮ ᱠᱚ, ᱱᱚᱣᱟ ᱟᱨ ᱢᱤᱫᱴᱟᱝ ᱥᱴᱮᱴᱟᱥ ᱮᱰᱤᱴᱤᱝ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱜ ᱱᱟᱦᱟᱜ ᱟᱯᱮ ᱥᱴᱟᱨᱴᱤᱝ ᱨᱮ ᱡᱟᱦᱟᱸ ᱯᱨᱤᱵᱷᱤᱭᱩ ᱯᱮ ᱧᱮᱞ ᱠᱮᱜᱼᱟ, ᱛᱚ ᱱᱚᱣᱟ ᱯᱨᱤᱵᱷᱤᱭᱩ ᱟᱯᱮ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱠᱟᱛᱮ ᱱᱟᱦᱟᱜ ᱞᱟᱹᱭ ᱯᱮ᱾ ᱟᱨ ᱱᱚᱣᱟ ᱞᱮᱠᱟ ᱜᱮ ᱫᱤᱱ ᱜᱮ ᱱᱟᱣᱟ ᱱᱟᱣᱟ ᱥᱟᱱᱛᱟᱲᱤ ᱥᱚᱝ ᱠᱚᱨᱮᱱᱟᱜ ᱥᱴᱮᱴᱟᱥ ᱵᱷᱤᱰᱤᱭᱳ ᱵᱮᱱᱟᱣ ᱥᱟᱱᱟᱭᱮᱫ ᱯᱮᱭᱟ, ᱮᱸᱰᱮᱠᱷᱟᱱ ᱫᱚ ᱱᱟᱦᱟᱜ ᱟᱹᱞᱤᱧᱟᱜ ᱪᱮᱱᱮᱞ ᱥᱟᱵᱥᱠᱨᱟᱭᱤᱵ ᱠᱟᱜ ᱯᱮ ᱟᱨ ᱥᱟᱶᱛᱮ ᱡᱟᱦᱟᱸ ᱵᱮᱞ ᱱᱳᱴᱤᱯᱷᱤᱠᱮᱥᱚᱱ ᱢᱮᱱᱟᱜᱼᱟ, ᱚᱱᱟ ᱦᱚᱸ ᱚᱞ ᱨᱮ ᱯᱨᱮᱥ ᱛᱚᱨᱟ ᱠᱟᱜ ᱯᱮ᱾ ᱮᱸᱰᱮᱠᱷᱟᱱ ᱱᱚᱝᱠᱟ ᱜᱮ ᱱᱟᱦᱟᱜ ᱡᱟᱦᱟᱸ ᱛᱤᱥ ᱵᱷᱤᱰᱤᱭᱳ ᱞᱤᱧ ᱟᱯᱞᱳᱰᱟ, ᱛᱚ ᱟᱯᱮ ᱴᱷᱮᱱ ᱢᱟᱲᱟᱝ ᱨᱮ ᱥᱮᱴᱮᱨ ᱫᱟᱲᱮᱭᱟᱜᱼᱟ᱾ ᱟᱨ ᱚᱱᱟ ᱥᱟᱶᱛᱮ ᱟᱯᱮ ᱯᱷᱳᱴᱳ ᱱᱟᱦᱟᱜ ᱮᱰᱤᱴᱤᱝ ᱦᱩᱭᱩᱜᱼᱟ, ᱯᱷᱳᱴᱳ ᱠᱚ ᱱᱟᱦᱟᱜ ᱚᱠᱟ ᱞᱮᱠᱟ ᱯᱮ ᱮᱰᱤᱴᱤᱝᱟ, ᱚᱱᱟ ᱠᱚ ᱱᱟᱦᱟᱜ ᱞᱤᱧ ᱞᱟᱹᱭ ᱟᱯᱮᱭᱟ᱾ ᱞᱟᱭᱤᱴᱨᱩᱢ, ᱥᱚᱨᱤ, ᱞᱟᱭᱤᱴᱨᱩᱢ ᱟᱨ ᱥᱱᱟᱯᱥᱤᱰ, ᱚᱴᱳᱰᱮᱥᱠ ᱠᱚᱛᱮ ᱚᱠᱟ ᱞᱮᱠᱟ ᱯᱮ ᱮᱰᱤᱴ ᱱᱟᱦᱟᱜ ᱯᱷᱳᱴᱳ ᱠᱚ, ᱚᱱᱟ ᱠᱚᱦᱚᱸ ᱞᱤᱧ ᱞᱟᱹᱭ ᱟᱯᱮᱭᱟ᱾ ᱟᱨ ᱡᱟᱦᱟᱸ ᱟᱯᱮ ᱵᱷᱤᱰᱤᱭᱳ ᱯᱮ ᱮᱰᱤᱴᱟ, ᱚᱱᱟ ᱫᱚ ᱱᱟᱦᱟᱜ ᱮᱞᱟᱭᱤᱴ ᱢᱳᱥᱚᱱ ᱛᱮᱞᱤᱧ ᱞᱟᱹᱭ ᱟᱯᱮᱭᱟ, ᱛᱚ ᱚᱠᱟ ᱞᱮᱠᱟ ᱯᱮ ᱮᱰᱤᱴᱟ᱾ ᱛᱚ ᱱᱤᱛᱚᱜ ᱱᱟᱦᱟᱜ ᱡᱟᱦᱟᱸ ᱟᱯᱮ ᱵᱷᱤᱰᱤᱭᱳ ᱯᱮ ᱧᱮᱞ ᱠᱮᱜᱼᱟ ᱥᱴᱟᱨᱴᱤᱝ ᱨᱮ, ᱛᱚ ᱱᱚᱣᱟ ᱵᱷᱤᱰᱤᱭᱳ ᱱᱟᱦᱟᱜ ᱵᱚᱱ ᱮᱰᱤᱴᱟ᱾ ᱛᱚ ᱱᱚᱣᱟ ᱫᱚ ᱱᱟᱦᱟᱜ ᱮᱞᱟᱭᱤᱴ ᱢᱳᱥᱚᱱ ᱛᱮ ᱮᱰᱤᱴ ᱦᱩᱭᱩᱜᱼᱟ᱾ ᱛᱚ ᱟᱯᱮ ᱱᱟᱦᱟᱜ ᱰᱤᱥᱠᱨᱤᱯᱥᱚᱱ ᱨᱮ ᱱᱟᱦᱟᱜ ᱚᱞ ᱢᱮᱴᱮᱨᱤᱭᱟᱞᱥ ᱰᱟᱣᱩᱱᱞᱳᱰ ᱞᱤᱝᱠ ᱦᱮᱱᱟᱜᱼᱟ, ᱛᱚ ᱚᱸᱰᱮ ᱠᱷᱚᱱᱟᱜ ᱱᱟᱦᱟᱜ ᱡᱟᱦᱟᱸ ᱵᱩᱠᱢᱟᱨᱠ ᱯᱨᱤᱥᱮᱴ, ᱥᱮᱠ ᱤᱯᱷᱮᱠᱴ ᱠᱚ ᱱᱟᱦᱟᱜ ᱞᱤᱧ ᱤᱭᱩᱡᱽ ᱠᱟᱜᱼᱟ, ᱛᱚ ᱚᱱᱟ ᱠᱚ ᱱᱟᱦᱟᱜ ᱟᱯᱮ ᱚᱸᱰᱮ ᱠᱷᱚᱱᱟᱜ ᱯᱮ ᱧᱟᱢᱟ, ᱛᱚ ᱚᱸᱰᱮ ᱠᱷᱚᱱᱟᱜ ᱱᱟᱦᱟᱜ ᱯᱮ ᱰᱟᱣᱩᱱᱞᱳᱰ ᱯᱮ᱾ ᱟᱨ ᱡᱟᱦᱟᱸ ᱱᱚᱣᱟ ᱫᱚ ᱱᱟᱦᱟᱜ ᱵᱷᱤᱰᱤᱭᱳ ᱠᱞᱤᱯ ᱠᱚ ᱤᱭᱩᱡᱽ ᱠᱟᱛᱮ ᱱᱟᱦᱟᱜ ᱞᱤᱧ ᱵᱮᱱᱟᱣᱮᱫᱼᱟ, ᱛᱚ ᱟᱯᱮ ᱵᱷᱤᱰᱤᱭᱳ ᱠᱞᱤᱯ ᱠᱚᱫᱚ ᱱᱟᱦᱟᱜ ᱟᱯᱮ ᱴᱮᱞᱤᱜᱨᱟᱢ ᱨᱮᱯᱮ ᱧᱟᱢᱟ᱾ ᱛᱚ ᱴᱮᱞᱤᱜᱨᱟᱢ ᱨᱮᱱᱟᱜ, ᱴᱮᱞᱤᱜᱨᱟᱢ ᱪᱮᱱᱮᱞ ᱨᱮᱱᱟᱜ ᱞᱤᱝᱠ ᱦᱚᱸ ᱟᱯᱮ ᱰᱤᱥᱠᱨᱤᱯᱥᱚᱱ ᱨᱮ ᱦᱮᱱᱟᱜᱼᱟ᱾ ᱛᱚ ᱚᱸᱰᱮ ᱠᱷᱚᱱᱟᱜ ᱟᱯᱮ ᱚᱸᱰᱮ ᱨᱮᱦᱚᱸ ᱡᱚᱭᱮᱱ ᱯᱮ, ᱚᱱᱟ ᱨᱮ ᱡᱚᱭᱮᱱ ᱠᱟᱛᱮ ᱟᱯᱮ ᱚᱸᱰᱮ ᱠᱷᱚᱱᱟᱜ ᱡᱟᱦᱟᱸ ᱵᱷᱤᱰᱤᱭᱳ ᱠᱞᱤᱯ ᱠᱚᱞᱤᱧ ᱮᱰ ᱟᱠᱟᱫᱼᱟ, ᱛᱚ ᱚᱸᱰᱮ ᱠᱷᱚᱱᱟᱜ ᱟᱯᱮ ᱵᱷᱤᱰᱤᱭᱳ ᱠᱞᱤᱯ ᱠᱚ ᱰᱟᱣᱩᱱᱞᱳᱰ ᱯᱮ ᱟᱨ ᱰᱟᱣᱩᱱᱞᱳᱰ ᱠᱟᱛᱮ ᱱᱟᱦᱟᱜ ᱮᱞᱟᱭᱤᱴ ᱢᱳᱥᱚᱱ ᱨᱮ ᱚᱱᱟ ᱮᱰ ᱠᱟᱛᱮ ᱵᱚᱱ ᱮᱰᱤᱴᱤᱝᱟ ᱱᱟᱦᱟᱜ ᱵᱷᱤᱰᱤᱭᱳ᱾ ᱛᱚ ᱮᱰᱤᱴᱤᱝ ᱞᱟᱹᱜᱤᱫ ᱛᱮ ᱟᱯᱮ ᱪᱮᱫ ᱯᱮ ᱪᱤᱠᱟᱹᱭᱟ, ᱟᱯᱮ ᱮᱞᱟᱭᱤᱴ ᱢᱳᱥᱚᱱ ᱮᱯ ᱳᱯᱮᱱ ᱯᱮ᱾ ᱟᱯᱮᱭᱟᱜ ᱮᱞᱟᱭᱤᱴ ᱢᱳᱥᱚᱱ ᱮᱯ ᱫᱚ ᱱᱟᱦᱟᱜ ᱯᱞᱮ ᱥᱴᱳᱨ ᱨᱮᱯᱮ ᱧᱟᱢ ᱫᱟᱲᱮᱭᱟᱜᱼᱟ ᱟᱨ ᱵᱟᱠᱷᱟᱱ ᱜᱩᱜᱩᱞ ᱨᱮᱯᱮ ᱧᱟᱢ ᱫᱟᱲᱮᱭᱟᱜᱼᱟ᱾ ᱛᱚ ᱡᱟᱦᱟᱸ ᱠᱷᱚᱱᱟᱜ ᱜᱮᱯᱮ ᱰᱟᱣᱩᱱᱞᱳᱰ ᱫᱟᱲᱮᱭᱟᱜᱼᱟ᱾ ᱛᱚ ᱯᱞᱮ ᱥᱴᱳᱨ ᱫᱚ ᱟᱥᱟᱱᱤ ᱥᱮ ᱯᱮ ᱰᱟᱣᱩᱱᱞᱳᱰ ᱫᱟᱲᱮᱭᱟᱜᱼᱟ ᱟᱨ ᱜᱩᱜᱩᱞ ᱨᱮᱫᱚ ᱠᱟᱹᱴᱤᱡ ᱠᱚᱱᱰᱤᱥᱚᱱ ᱢᱮᱱᱟᱜᱼᱟ, ᱟᱯᱮ ᱯᱮ ᱰᱟᱣᱩᱱᱞᱳᱰ ᱫᱟᱲᱮᱭᱟᱜᱼᱟ ᱥᱮ ᱵᱟᱝᱟ ᱵᱟᱹᱞᱤᱧ ᱢᱮᱱ ᱫᱟᱲᱮᱭᱟᱜᱼᱟ᱾ ᱟᱨ ᱢᱮᱠᱥᱤᱢᱟᱢ ᱦᱚᱲ ᱱᱟᱦᱟᱜ ᱯᱮ ᱰᱟᱣᱩᱱᱞᱳᱰ ᱫᱟᱲᱮᱭᱟᱜ ᱜᱮᱭᱟ᱾ ᱜᱩᱜᱩᱞ ᱨᱮᱱᱟᱜ ᱯᱮ ᱤᱭᱩᱡᱽ ᱠᱷᱟᱡ ᱫᱚ ᱱᱟᱦᱟᱜ ᱚᱱᱟ ᱫᱚ ᱯᱨᱳ ᱵᱷᱟᱨᱡᱚᱱ ᱛᱟᱦᱮᱱᱟ ᱟᱨ ᱯᱞᱮ ᱥᱴᱳᱨ ᱨᱮᱱᱟᱜ ᱫᱚ ᱣᱟᱴᱟᱨᱢᱟᱨᱠ ᱵᱟᱞᱟ ᱠᱟᱱᱟ ᱟᱨ ᱜᱩᱜᱩᱞ ᱨᱮᱱᱟᱜ ᱫᱚ ᱱᱟᱦᱟᱜ ᱵᱤᱱᱟᱹ ᱣᱟᱴᱟᱨᱢᱟᱨᱠ ᱵᱟᱞᱟ ᱠᱟᱱᱟ᱾ ᱛᱚ ᱟᱯᱮ ᱱᱟᱦᱟᱜ ᱨᱤᱠᱚᱢᱮᱱᱰ ᱯᱮᱭᱟᱞᱤᱧ, ᱡᱟᱦᱟᱸ ᱮᱞᱟᱭᱤᱴ ᱢᱳᱥᱚᱱ ᱯᱮ ᱤᱭᱩᱡᱽ ᱠᱷᱟᱡ ᱫᱚ ᱱᱟᱦᱟᱜ ᱜᱩᱜᱩᱞ ᱨᱮᱱᱟᱜ ᱜᱮ ᱤᱭᱩᱡᱽ ᱯᱮ, ᱤᱱᱟᱹ ᱠᱷᱟᱡ ᱫᱚ ᱚᱱᱟ ᱫᱚ ᱞᱳᱜᱳ ᱵᱟᱭ ᱛᱟᱦᱮᱱᱟ, ᱚᱱᱟ ᱪᱮᱦᱨᱟ ᱧᱮᱞᱚᱜᱼᱟ᱾ ᱛᱚ ᱟᱯᱮ ᱱᱟᱦᱟᱜ ᱚᱱᱟᱛᱮ ᱵᱷᱤᱰᱤᱭᱳ ᱵᱮᱱᱟᱣ ᱦᱩᱭ ᱟᱯᱮᱭᱟ᱾ ᱛᱚ ᱵᱮᱱᱟᱣ ᱞᱟᱹᱜᱤᱫ ᱛᱮ ᱱᱤᱛᱚᱜ ᱮᱞᱟᱭᱤᱴ ᱢᱳᱥᱚᱱ ᱮᱯ ᱳᱯᱮᱱ ᱯᱮ᱾ ᱛᱚ ᱮᱞᱟᱭᱤᱴ ᱢᱳᱥᱚᱱ ᱮᱯ ᱯᱮ ᱳᱯᱮᱱ ᱞᱮᱠᱷᱟᱱ ᱞᱟᱛᱟᱨ ᱨᱮ ᱡᱟᱦᱟᱸ ᱯᱨᱚᱡᱮᱠᱴ ᱚᱯᱥᱚᱱ ᱢᱮᱱᱟᱜᱼᱟ, ᱚᱱᱟ ᱯᱨᱚᱡᱮᱠᱴ ᱚᱯᱥᱚᱱ ᱨᱮ ᱠᱞᱤᱠ ᱯᱮ᱾ ᱛᱚ ᱯᱨᱚᱡᱮᱠᱴ ᱚᱯᱥᱚᱱ ᱨᱮᱯᱮ ᱠᱞᱤᱠ ᱞᱮᱠᱷᱟᱱ ᱟᱯᱮ ᱱᱤᱛᱚᱜ ᱡᱟᱦᱟᱸ ᱵᱩᱠᱢᱟᱨᱠ ᱯᱨᱤᱥᱮᱴ ᱟᱨ ᱥᱮᱠ ᱤᱯᱷᱮᱠᱴ ᱯᱮ ᱮᱰ ᱟᱠᱟᱫᱼᱟ, ᱛᱚ ᱟᱯᱮ ᱵᱩᱠᱢᱟᱨᱠ ᱯᱨᱤᱥᱮᱴ ᱢᱟᱲᱟᱝ ᱠᱞᱤᱠ ᱯᱮ᱾ ᱵᱩᱠᱢᱟᱨᱠ ᱯᱨᱤᱥᱮᱴ ᱴᱷᱮᱱ ᱯᱮ ᱠᱞᱤᱠ ᱠᱮᱫ ᱠᱷᱟᱱ ᱱᱚᱝᱠᱟ ᱱᱟᱦᱟᱜ ᱦᱤᱡᱩᱜᱼᱟ᱾ ᱛᱚ ᱱᱚᱰᱮ ᱟᱯᱮ ᱧᱮᱞ ᱯᱮ ᱥᱚᱝ ᱱᱟᱦᱟᱜ ᱥᱟᱰᱮ ᱠᱟᱱᱟ ᱪᱮ ᱵᱟᱝᱟ, ᱥᱮᱨᱮᱧ᱾ ᱛᱚ ᱥᱮᱨᱮᱧ ᱥᱟᱰᱮ ᱠᱟᱱᱟ ᱪᱮ ᱵᱟᱝ, ᱚᱱᱟ ᱪᱮᱠ ᱞᱟᱹᱜᱤᱫ ᱛᱮ ᱱᱚᱣᱟ ᱡᱟᱦᱟᱸ ᱯᱞᱮ ᱚᱯᱥᱚᱱ ᱢᱮᱱᱟᱜᱼᱟ, ᱚᱱᱟ ᱯᱞᱮ ᱚᱯᱥᱚᱱ ᱨᱮ ᱠᱞᱤᱠ ᱯᱮ᱾ ᱯᱞᱮ ᱚᱯᱥᱚᱱ ᱨᱮᱯᱮ ᱠᱞᱤᱠ ᱞᱮᱠᱷᱟᱱ ᱟᱯᱮᱭᱟᱜ ᱱᱟᱦᱟᱜ ᱪᱟᱹᱞᱩᱜᱼᱟ᱾ ᱱᱚᱰᱮ ᱱᱟᱦᱟᱜ ᱟᱯᱮᱭᱟᱜ ᱥᱮᱨᱮᱧ ᱪᱟᱹᱞᱩᱜᱼᱟ᱾ ᱡᱩᱫᱤ ᱱᱟᱦᱟᱜ ᱥᱮᱨᱮᱧ ᱵᱟᱭ ᱥᱟᱰᱮᱭᱟ, ᱤᱱᱟᱹ ᱠᱷᱟᱱ ᱫᱚ ᱟᱯᱮ ᱯᱷᱟᱥᱴ ᱵᱤᱴ ᱨᱮ ᱦᱤᱡᱩᱜ ᱯᱮ᱾ ᱟᱨ ᱞᱟᱛᱟᱨ ᱨᱮ ᱡᱟᱦᱟᱸ ᱯᱞᱟᱥ ᱦᱮᱱᱟᱜᱼᱟ, ᱚᱱᱟ ᱯᱞᱟᱥ ᱨᱮ ᱠᱞᱤᱠ ᱯᱮ᱾ ᱛᱟᱨᱯᱚᱨᱮ ᱚᱰᱤᱭᱳ ᱴᱷᱮᱱ ᱠᱞᱤᱠ ᱯᱮ᱾ ᱚᱰᱤᱭᱳ ᱴᱷᱮᱱ ᱠᱞᱤᱠ ᱠᱟᱛᱮ ᱱᱚᱛᱮ ᱥᱞᱟᱭᱤᱰ ᱤᱫᱤ ᱯᱮ᱾ ᱟᱨ ᱡᱟᱦᱟᱸ ᱱᱟᱦᱟᱜ ᱞᱤᱧ ᱰᱤᱥᱠᱨᱤᱯᱥᱚᱱ ᱨᱮᱞᱤᱧ ᱮᱢ ᱟᱠᱟᱫ ᱚᱞ ᱢᱮᱴᱮᱨᱤᱭᱟᱞᱥ ᱰᱟᱣᱩᱱᱞᱳᱰ ᱞᱤᱝᱠ ᱨᱮ, ᱡᱟᱦᱟᱸ ᱟᱯᱮ ᱣᱮᱵᱥᱟᱭᱤᱴ ᱨᱮᱯᱮ ᱥᱮᱱᱚᱜᱼᱟ, ᱚᱸᱰᱮ ᱠᱷᱚᱱ ᱱᱟᱦᱟᱜ ᱯᱮ ᱰᱟᱣᱩᱱᱞᱳᱰᱟ᱾ ᱥᱚᱝ ᱨᱮᱱᱟᱜ ᱞᱤᱝᱠ ᱛᱟᱦᱮᱸ ᱠᱚᱜᱼᱟ, ᱛᱚ ᱚᱸᱰᱮ ᱠᱷᱚᱱ ᱟᱯᱮ ᱥᱚᱝ ᱦᱚᱸᱯᱮ ᱰᱟᱣᱩᱱᱞᱳᱰᱟ᱾ ᱟᱨ ᱰᱟᱣᱩᱱᱞᱳᱰ ᱠᱟᱛᱮ ᱱᱟᱦᱟᱜ ᱱᱚᱰᱮ ᱡᱟᱦᱟᱸ ᱦᱮᱡ ᱠᱚᱜ ᱠᱷᱟᱱ, ᱱᱚᱰᱮ ᱯᱞᱟᱥ ᱟᱭᱠᱚᱱ ᱨᱮ ᱠᱞᱤᱠ ᱠᱟᱛᱮ ᱱᱟᱦᱟᱜ ᱮᱰ ᱯᱮ᱾ ᱛᱚ ᱟᱯᱮ ᱯᱮ ᱮᱰ ᱠᱮᱫ ᱠᱷᱟᱱ ᱱᱟᱦᱟᱜ ᱱᱚᱰᱮ ᱮᱰ ᱦᱩᱭ ᱠᱮᱫ ᱠᱷᱟᱱ ᱯᱮ, ᱱᱤᱛᱚᱜ ᱱᱚᱰᱮ ᱱᱟᱦᱟᱜ ᱡᱟᱦᱟᱸ ᱵᱷᱤᱰᱤᱭᱳ ᱠᱚᱵᱚᱱ ᱮᱰ ᱟᱠᱟᱫᱼᱟ, ᱥᱚᱨᱤ, ᱵᱷᱤᱰᱤᱭᱳ ᱠᱚ ᱛᱟᱦᱮᱸ ᱛᱟᱦᱮᱸᱫ, ᱚᱱᱟ ᱵᱷᱤᱰᱤᱭᱳ ᱠᱞᱤᱯ ᱠᱚ ᱮᱰ ᱦᱩᱭᱩᱜᱼᱟ᱾ ᱛᱚ ᱵᱷᱤᱰᱤᱭᱳ ᱠᱞᱤᱯ ᱚᱠᱟ ᱞᱮᱠᱟ ᱯᱮ ᱮᱰᱟ, ᱚᱱᱟ ᱱᱟᱦᱟᱜ ᱯᱨᱚᱥᱮᱥ ᱧᱮᱞ ᱯᱮ ᱱᱟᱦᱟᱜ᱾ ᱛᱚ ᱵᱷᱤᱰᱤᱭᱳ ᱠᱞᱤᱯ ᱮᱰ ᱫᱚ ᱱᱟᱦᱟᱜ ᱥᱤᱢᱯᱚᱞ ᱜᱮᱭᱟ᱾ ᱛᱚ ᱮᱰ ᱞᱟᱹᱜᱤᱫ ᱛᱮ ᱟᱯᱮ ᱞᱟᱛᱟᱨ ᱡᱟᱦᱟᱸ ᱯᱞᱟᱥ ᱦᱮᱱᱟᱜᱼᱟ, ᱚᱱᱟ ᱯᱞᱟᱥ ᱨᱮ ᱠᱞᱤᱠ ᱯᱮ᱾ ᱚᱱᱟ ᱯᱚᱨᱮ ᱢᱤᱰᱤᱭᱟ ᱨᱮ ᱠᱞᱤᱠ ᱯᱮ᱾ ᱢᱤᱰᱤᱭᱟ ᱨᱮ ᱠᱞᱤᱠ ᱠᱟᱛᱮ ᱛᱟᱨᱯᱚᱨᱮ ᱟᱯᱮ ᱱᱟᱦᱟᱜ ᱡᱟᱦᱟᱸ ᱯᱷᱳᱞᱰᱟᱨ ᱨᱮ ᱱᱟᱦᱟᱜ ᱚᱱᱟ ᱵᱷᱤᱰᱤᱭᱳ ᱠᱞᱤᱯ ᱠᱚ ᱦᱮᱱᱟᱜᱼᱟ, ᱛᱚ ᱚᱱᱟ ᱯᱷᱳᱞᱰᱟᱨ ᱳᱯᱮᱱ ᱯᱮ᱾ ᱛᱚ ᱱᱚᱝᱠᱟ ᱱᱟᱦᱟᱜ ᱚᱱᱟ ᱯᱷᱳᱞᱰᱟᱨ ᱞᱤᱧ ᱳᱯᱮᱱ ᱠᱮᱫ ᱢᱤᱫᱴᱟᱝ᱾ ᱯᱷᱳᱞᱰᱟᱨ ᱳᱯᱮᱱ ᱠᱟᱛᱮ ᱛᱟᱨᱯᱚᱨᱮ ᱚᱱᱟ ᱵᱷᱤᱰᱤᱭᱳ ᱢᱤᱫᱴᱟᱝ ᱥᱤᱞᱮᱠᱴ ᱯᱮ᱾ ᱛᱟᱨᱯᱚᱨᱮ ᱟᱯᱮᱭᱟᱜ ᱱᱟᱦᱟᱜ ᱡᱟᱦᱟᱸ ᱯᱟᱨᱴᱥ ᱫᱚᱨᱠᱟᱨᱟ ᱵᱷᱤᱰᱤᱭᱳ ᱨᱮᱱᱟᱜ, ᱴᱷᱤᱠ? ᱛᱚ ᱡᱟᱦᱟᱸ ᱯᱟᱨᱴᱥ ᱫᱚᱨᱠᱟᱨᱟ, ᱛᱚ ᱟᱹᱞᱤᱧᱟᱜ ᱱᱟᱦᱟᱜ ᱱᱚᱰᱮ ᱠᱷᱚᱡᱟᱜ ᱱᱚᱛᱮ ᱱᱟᱦᱟᱜ, ᱱᱚᱰᱮ ᱠᱷᱚᱡᱟᱜ ᱡᱟᱦᱟᱸ ᱱᱚᱰᱮ ᱱᱟᱦᱟᱜ ᱦᱮᱱᱟᱜᱼᱟ ᱦᱳᱣᱟᱭᱤᱴ ᱠᱟᱞᱟᱨ, ᱚᱸᱰᱮ ᱠᱷᱚᱡᱟᱜ ᱟᱹᱞᱤᱧᱟᱜ ᱨᱟᱭᱤᱴ ᱥᱟᱭᱤᱰ ᱥᱮᱫ ᱫᱚᱨᱠᱟᱨ᱾ ᱤᱱᱟᱹ ᱠᱷᱟᱱ ᱫᱚ ᱱᱚᱣᱟ ᱞᱮᱭᱟᱨ ᱨᱮ ᱠᱞᱤᱠ ᱯᱮ, ᱵᱷᱤᱰᱤᱭᱳ ᱞᱮᱭᱟᱨ ᱨᱮ, ᱟᱨ ᱟᱨᱮ ᱭᱟᱨ, ᱱᱚᱰᱮ ᱠᱷᱚᱡᱟᱜ ᱨᱟᱭᱤᱴ ᱥᱟᱭᱤᱰ ᱥᱮᱫ ᱱᱟᱦᱟᱜ ᱫᱚᱨᱠᱟᱨ᱾ ᱤᱱᱟᱹ ᱠᱷᱟᱱ ᱫᱚ ᱱᱩᱭ ᱞᱮᱯᱷᱴ ᱥᱟᱭᱤᱰ ᱨᱮᱱᱟᱜ ᱫᱚ ᱱᱩᱭ ᱚᱯᱥᱚᱱ ᱛᱮ ᱠᱟᱹᱴᱤ ᱠᱟᱜ ᱯᱮ᱾ ᱱᱩᱭ ᱚᱯᱥᱚᱱ ᱨᱮ ᱠᱞᱤᱠ ᱞᱮᱠᱷᱟᱱ ᱯᱮ ᱠᱟᱹᱴᱤᱜᱼᱟ᱾ ᱛᱚ ᱠᱟᱹᱴᱤᱭᱮᱱ ᱠᱷᱟᱱ ᱟᱯᱮ ᱦᱤᱡᱩᱜ ᱯᱮ ᱯᱷᱟᱥᱴ ᱵᱤᱴ ᱨᱮ, ᱟᱨ ᱱᱚᱰᱮ ᱡᱟᱦᱟᱸ ᱱᱚᱰᱮ ᱦᱮᱱᱟᱜ ᱵᱷᱤᱰᱤᱭᱳ, ᱛᱚ ᱚᱱᱟ ᱞᱮᱭᱟᱨ ᱨᱮ ᱠᱞᱤᱠ ᱯᱮ, ᱟᱨ ᱱᱚᱜᱼᱚᱭ ᱱᱩᱭ ᱚᱯᱥᱚᱱ ᱨᱮ ᱠᱞᱤᱠ ᱯᱮ᱾ ᱱᱚᱰᱮ ᱦᱮᱡ ᱮᱱ ᱠᱷᱟᱱ ᱯᱮ ᱱᱚᱰᱮ ᱫᱷᱟᱹᱨᱤᱡ ᱦᱤᱡᱩᱜᱼᱟ᱾ ᱛᱟᱨᱯᱚᱨᱮ ᱟᱯᱮ ᱪᱮᱫ ᱯᱮ ᱪᱤᱠᱟᱹᱭᱟ, ᱱᱚᱰᱮ ᱦᱤᱡᱩᱜ ᱯᱮ ᱱᱩᱭ ᱥᱮᱠᱮᱱᱰ ᱵᱤᱴ ᱨᱮ᱾ ᱛᱚ ᱱᱚᱣᱟ ᱥᱮᱠᱮᱱᱰ ᱵᱤᱴ ᱨᱮᱯᱮ ᱦᱮᱡ ᱮᱱᱟ᱾ ᱛᱚ ᱥᱮᱠᱮᱱᱰ ᱵᱤᱴ ᱨᱮᱯᱮ ᱦᱮᱡ ᱮᱱ ᱠᱷᱟᱱ ᱛᱟᱨᱯᱚᱨᱮ ᱱᱚᱣᱟ ᱞᱮᱭᱟᱨ ᱨᱮ ᱠᱞᱤᱠ ᱯᱮ᱾ ᱞᱮᱭᱟᱨ ᱨᱮ ᱠᱞᱤᱠ ᱠᱟᱛᱮ ᱱᱚᱣᱟ ᱨᱟᱭᱤᱴ ᱥᱟᱭᱤᱰ ᱨᱮ ᱡᱟᱦᱟᱸ ᱠᱚᱴᱮᱡ ᱟᱭᱠᱚᱱ ᱦᱮᱱᱟᱜᱼᱟ, ᱱᱚᱣᱟ ᱠᱚᱴᱮᱡ ᱟᱭᱠᱚᱱ ᱨᱮ ᱠᱞᱤᱠ ᱠᱟᱛᱮ ᱨᱟᱭᱤᱴ ᱥᱟᱭᱤᱰ ᱨᱮᱱᱟᱜ ᱡᱟᱦᱟᱸ ᱵᱟᱹᱠᱤ ᱯᱟᱨᱴᱥ ᱛᱟᱦᱮᱸ ᱚᱱᱟ ᱠᱚᱫᱚ ᱠᱟᱹᱴᱤ ᱠᱟᱜ ᱯᱮ᱾ ᱟᱨ ᱠᱟᱹᱴᱤ ᱠᱮᱫ ᱠᱷᱟᱱ ᱯᱮ ᱟᱯᱮ ᱱᱟᱦᱟᱜ ᱡᱟᱦᱟᱸ ᱱᱚᱣᱟ ᱵᱷᱤᱰᱤᱭᱳ ᱨᱮᱱᱟᱜ ᱢᱤᱭᱩᱡᱤᱠ ᱛᱟᱦᱮᱸ ᱚᱱᱟ ᱫᱚ ᱢᱤᱭᱩᱴ ᱠᱟᱜ ᱯᱮ᱾ ᱢᱤᱭᱩᱡᱤᱠ ᱢᱤᱭᱩᱴ ᱠᱟᱜ ᱠᱷᱟᱱ ᱯᱮ ᱟᱯᱮᱭᱟᱜ ᱠᱚᱯᱤᱨᱟᱭᱤᱴ ᱵᱟᱭ ᱦᱤᱡᱩᱜᱼᱟ᱾ ᱛᱚ ᱤᱱᱟᱹ ᱠᱷᱟᱱ ᱫᱚ ᱱᱚᱣᱟ ᱥᱯᱤᱠᱟᱨ ᱚᱯᱥᱚᱱ ᱨᱮ ᱠᱞᱤᱠ ᱯᱮ, ᱥᱟᱣᱩᱱᱰ ᱚᱯᱥᱚᱱ ᱨᱮ᱾ ᱟᱨ ᱱᱚᱰᱮ ᱡᱟᱦᱟᱸ 100%, 100 ᱦᱮᱱᱟᱜᱼᱟ, 100 ᱱᱟᱦᱟᱜ ᱢᱤᱭᱩᱡᱤᱠ ᱨᱮᱱᱟᱜ ᱥᱟᱣᱩᱱᱰ, ᱛᱚ ᱚᱱᱟ ᱟᱯᱮ ᱡᱤᱨᱳ ᱠᱟᱜ ᱯᱮ᱾ ᱱᱚᱰᱮ ᱯᱮ ᱡᱤᱨᱳ ᱠᱮᱜᱼᱟ, ᱛᱟᱨᱯᱚᱨᱮ ᱱᱚᱰᱮ ᱠᱷᱚᱱᱟᱜ ᱵᱮᱠ ᱪᱟᱞᱟᱜ ᱯᱮ᱾ ᱱᱤᱛᱚᱜ ᱫᱚ ᱟᱯᱮ ᱪᱮᱫ ᱯᱮ ᱪᱤᱠᱟᱹᱭᱟ, ᱥᱴᱟᱨᱴᱤᱝ ᱨᱮᱫᱚ ᱱᱟᱦᱟᱜ ᱱᱚᱝᱠᱟ ᱰᱨᱮᱥ ᱵᱟᱞᱟ ᱟᱯᱮ ᱱᱟᱦᱟᱜ ᱵᱷᱤᱰᱤᱭᱳ ᱯᱮ ᱮᱰ ᱠᱮᱜᱼᱟ᱾ ᱛᱚ ᱚᱱᱟ ᱯᱚᱨᱮ ᱡᱟᱦᱟᱸ ᱛᱤᱱᱟᱹᱜ ᱱᱟᱦᱟᱜ ᱟᱯᱮ ᱵᱤᱴ, ᱡᱟᱦᱟᱸ ᱛᱤᱱᱟᱹᱜ ᱵᱤᱴ ᱦᱮᱱᱟᱜᱼᱟ, ᱡᱚᱛᱚ ᱵᱤᱴ ᱨᱮ ᱟᱯᱮ ᱱᱟᱦᱟᱜ ᱥᱟᱹᱲᱤ ᱵᱟᱞᱟ ᱵᱷᱤᱰᱤᱭᱳ ᱱᱟᱦᱟᱜ ᱮᱰ ᱯᱮ᱾ ᱛᱚ ᱚᱱᱟ ᱮᱰ ᱞᱟᱹᱜᱤᱫ ᱛᱮ ᱟᱯᱮ ᱞᱟᱛᱟᱨ ᱯᱞᱟᱥ ᱨᱮ ᱠᱞᱤᱠ ᱯᱮ᱾ ᱯᱞᱟᱥ ᱨᱮᱯᱮ ᱠᱞᱤᱠ ᱠᱮᱫ ᱠᱷᱟᱱ ᱢᱤᱰᱤᱭᱟ ᱨᱮ ᱠᱞᱤᱠ ᱯᱮ᱾ ᱢᱤᱰᱤᱭᱟ ᱨᱮ ᱠᱞᱤᱠ ᱠᱟᱛᱮ ᱱᱚᱰᱮ ᱠᱷᱚᱱᱟᱜ ᱟᱨᱦᱚᱸ ᱱᱚᱝᱠᱟ ᱢᱤᱫᱴᱮᱡ ᱚᱱᱟ ᱵᱷᱤᱰᱤᱭᱳ ᱥᱤᱞᱮᱠᱴ ᱯᱮ᱾ ᱵᱷᱤᱰᱤᱭᱳ ᱯᱮ ᱥᱤᱞᱮᱠᱴ ᱠᱮᱜᱼᱟ, ᱛᱟᱨᱯᱚᱨᱮ ᱱᱚᱰᱮ ᱱᱟᱦᱟᱜ ᱧᱮᱞ ᱯᱮ ᱟᱯᱮᱭᱟᱜ ᱚᱠᱟ ᱯᱟᱨᱴᱥ ᱫᱚᱨᱠᱟᱨᱟ, ᱴᱷᱤᱠ? ᱛᱚ ᱱᱚᱰᱮ ᱱᱟᱦᱟᱜ ᱧᱮᱞ ᱯᱮ, ᱱᱚᱛᱮ ᱢᱟ ᱰᱨᱮᱥ ᱵᱟᱞᱟ ᱠᱟᱱᱟ᱾ ᱛᱚ ᱱᱚᱰᱮ ᱠᱷᱚᱱᱟᱜ ᱱᱟᱦᱟᱜ ᱧᱮᱞ ᱯᱮ, ᱱᱚᱜᱼᱚ ᱱᱚᱰᱮ ᱠᱷᱚᱱᱟᱜ ᱥᱟᱹᱲᱤ ᱱᱟᱦᱟᱜ ᱥᱴᱟᱨᱴᱚᱜᱼᱟ᱾ ᱛᱚ ᱪᱮᱫ ᱞᱮᱠᱟ ᱦᱩᱭᱩᱜᱼᱟ? ᱛᱚ ᱧᱮᱞ ᱯᱮ ᱱᱟᱦᱟᱜ, ᱱᱚᱰᱮ ᱠᱷᱚᱱᱟᱜ ᱥᱟᱹᱲᱤ ᱥᱴᱟᱨᱴᱚᱜᱼᱟ᱾ ᱟᱯᱮ ᱱᱟᱦᱟᱜ ᱯᱩᱨᱟᱹ ᱫᱷᱮᱭᱟᱱ ᱥᱮ ᱵᱮᱱᱟᱣ ᱯᱮ, ᱤᱱᱟᱹ ᱠᱷᱟᱱ ᱫᱚᱯᱮ ᱴᱷᱤᱠᱟᱹᱭᱟ ᱱᱟᱦᱟᱜ᱾ ᱱᱚᱰᱮ ᱧᱮᱞ ᱯᱮ, ᱱᱚᱰᱮ ᱱᱟᱦᱟᱜ ᱴᱨᱟᱱᱥᱯᱷᱟᱨᱚᱜ ᱠᱟᱱᱟ, ᱴᱷᱤᱠ? ᱢᱟᱲᱟᱝ ᱰᱨᱮᱥ ᱛᱟᱦᱮᱸ, ᱱᱤᱛᱚᱜ ᱥᱟᱹᱲᱤᱭᱮᱱᱟ᱾ ᱛᱚ ᱱᱤᱛᱚᱜ ᱧᱮᱞ ᱯᱮ, ᱱᱚᱰᱮ ᱱᱟᱦᱟᱜ ᱱᱚᱰᱮ ᱡᱟᱦᱟᱸ ᱦᱳᱣᱟᱭᱤᱴ ᱜᱟᱨ ᱦᱮᱱᱟᱜᱼᱟ, ᱱᱚᱣᱟ ᱞᱚᱢᱵᱟ ᱵᱟᱞᱟ, ᱛᱚ ᱟᱯᱮ ᱱᱟᱦᱟᱜ ᱨᱟᱭᱤᱴ ᱥᱟᱭᱤᱰ ᱫᱚᱨᱠᱟᱨ, ᱱᱟᱛᱮ ᱢᱟ ᱞᱮᱯᱷᱴ ᱥᱟᱭᱤᱰ ᱢᱟ ᱰᱨᱮᱥ ᱵᱟᱞᱟ ᱠᱟᱱᱟ᱾ ᱛᱚ ᱤᱱᱟᱹᱠᱷᱟᱱ ᱱᱚᱣᱟ ᱞᱮᱭᱟᱨ ᱨᱮ ᱠᱞᱤᱠ ᱯᱮ ᱟᱨ ᱞᱮᱯᱷᱴ ᱥᱟᱭᱤᱰ ᱫᱚ ᱠᱟᱹᱴᱤ ᱠᱟᱜ ᱯᱮ᱾ ᱱᱩᱭ ᱞᱮᱯᱷᱴ ᱥᱟᱭᱤᱰ ᱨᱤᱱᱤᱡ ᱚᱯᱥᱚᱱ ᱴᱷᱮᱱ ᱠᱞᱤᱠ ᱠᱟᱛᱮ ᱞᱮᱯᱷᱴ ᱥᱟᱭᱤᱰ ᱨᱮᱱᱟᱜ ᱫᱚ ᱠᱟᱹᱴᱤ ᱜᱤᱰᱤ ᱠᱟᱜ ᱯᱮ᱾ ᱛᱟᱨᱯᱚᱨᱮ ᱟᱯᱮ ᱦᱤᱡᱩᱜ ᱯᱮ ᱱᱩᱭ ᱵᱤᱴ ᱴᱷᱮᱱ ᱦᱤᱡᱩᱜ ᱯᱮ᱾ ᱯᱷᱟᱥᱴ ᱵᱤᱴ ᱠᱷᱚᱱᱟᱜ ᱥᱮᱠᱮᱱᱰ ᱵᱤᱴ ᱫᱷᱟᱹᱨᱤᱡ ᱢᱟ ᱮᱰ ᱟᱠᱟᱱᱟ ᱯᱷᱳᱴᱳ, ᱱᱤᱛᱚᱜ ᱥᱮᱠᱮᱱᱰ ᱵᱤᱴ ᱠᱷᱚᱱᱟᱜ ᱛᱷᱟᱨᱰ ᱵᱤᱴ ᱫᱷᱟᱹᱨᱤᱡ ᱮᱰ ᱦᱩᱭᱩᱜᱼᱟ᱾ ᱛᱚ ᱮᱰ ᱞᱟᱹᱜᱤᱫ ᱛᱟᱨᱯᱚᱨᱮ ᱱᱚᱜᱼᱚ ᱱᱚᱰᱮ ᱱᱟᱦᱟᱜ ᱡᱟᱦᱟᱸ ᱵᱷᱤᱰᱤᱭᱳ ᱦᱮᱱᱟᱜᱼᱟ ᱚᱱᱟ ᱞᱮᱭᱟᱨ ᱨᱮ ᱠᱞᱤᱠ ᱯᱮ ᱟᱨ ᱱᱩᱜᱼᱩᱭ ᱱᱩᱭ ᱚᱯᱥᱚᱱ ᱨᱮ ᱠᱞᱤᱠ ᱯᱮ᱾ ᱱᱩᱭ ᱚᱯᱥᱚᱱ ᱨᱮ ᱠᱞᱤᱠ ᱠᱟᱛᱮ ᱱᱟᱦᱟᱜ ᱱᱚᱰᱮ ᱫᱷᱟᱹᱨᱤᱡ ᱟᱹᱜᱩᱭ ᱯᱮ᱾ ᱛᱟᱨᱯᱚᱨᱮ ᱱᱤᱛᱚᱜ ᱟᱯᱮ ᱱᱩᱭ ᱵᱤᱴ ᱨᱮ ᱦᱤᱡᱩᱜ ᱯᱮ, ᱱᱩᱭ ᱵᱤᱴ ᱫᱷᱟᱹᱨᱤᱡ ᱱᱟᱦᱟᱜ ᱱᱚᱣᱟ ᱵᱷᱤᱰᱤᱭᱳ ᱮᱰ ᱦᱩᱭᱩᱜᱼᱟ᱾ ᱛᱚ ᱱᱚᱣᱟ ᱞᱮᱭᱟᱨ ᱨᱮ ᱠᱞᱤᱠ ᱯᱮ, ᱞᱮᱭᱟᱨ ᱨᱮ ᱠᱞᱤᱠ ᱠᱟᱛᱮ ᱱᱚᱛᱮ ᱨᱮ ᱡᱟᱦᱟᱸ ᱠᱚᱴᱤᱝ ᱚᱯᱥᱚᱱ ᱦᱮᱱᱟᱜᱼᱟ, ᱱᱚᱣᱟ ᱠᱚᱴᱤᱝ ᱚᱯᱥᱚᱱ ᱨᱮ ᱠᱞᱤᱠ ᱠᱟᱛᱮ ᱱᱚᱣᱟ ᱰᱤᱞᱤᱴ ᱠᱟᱜ ᱯᱮ ᱱᱚᱛᱮᱱᱟᱜ᱾ ᱟᱨ ᱡᱟᱦᱟᱸ ᱱᱟᱦᱟᱜ ᱱᱚᱰᱮ ᱢᱤᱭᱩᱡᱤᱠ ᱦᱮᱱᱟᱜᱼᱟ, ᱥᱟᱣᱩᱱᱰ, ᱱᱚᱣᱟ ᱥᱟᱣᱩᱱᱰ ᱨᱮ ᱠᱞᱤᱠ ᱠᱟᱛᱮ ᱱᱚᱣᱟ ᱥᱟᱣᱩᱱᱰ ᱫᱚ ᱡᱤᱨᱳ ᱠᱟᱜ ᱯᱮ᱾ ᱛᱚ ᱥᱟᱣᱩᱱᱰ ᱯᱮ ᱡᱤᱨᱳ ᱠᱮᱫ ᱠᱷᱟᱱ ᱱᱚᱰᱮ ᱱᱟᱦᱟᱜ ᱥᱟᱣᱩᱱᱰ ᱱᱟᱦᱟᱜ ᱵᱟᱭ ᱥᱟᱰᱮᱭᱟ, ᱚᱱᱞᱤ ᱡᱟᱦᱟᱸ ᱞᱟᱛᱟᱨ ᱨᱮ ᱱᱟᱦᱟᱜ ᱥᱟᱣᱩᱱᱰ ᱦᱮᱱᱟᱜᱼᱟ ᱟᱵᱚ ᱥᱟᱱᱛᱟᱲᱤ ᱨᱮᱱᱟᱜ, ᱚᱱᱟ ᱜᱮ ᱱᱟᱦᱟᱜ ᱥᱟᱰᱮᱭᱟ᱾ ᱛᱚ ᱚᱱᱟ ᱞᱮᱠᱟ ᱜᱮ ᱟᱨᱦᱚᱸ ᱱᱤᱛᱚᱜ ᱱᱩᱭ ᱵᱤᱴ ᱠᱷᱚᱱᱟᱜ ᱱᱟᱹᱭ ᱵᱤᱴ ᱫᱷᱟᱹᱨᱤᱡ ᱱᱟᱦᱟᱜ ᱮᱰ ᱯᱮ ᱯᱷᱳᱴᱳ᱾ ᱛᱚ ᱮᱰ ᱞᱟᱹᱜᱤᱫ ᱛᱮ ᱟᱨᱦᱚᱸ ᱞᱟᱛᱟᱨ ᱯᱞᱟᱥ ᱨᱮ ᱠᱞᱤᱠ ᱯᱮ, ᱢᱤᱰᱤᱭᱟ ᱨᱮ ᱠᱞᱤᱠ ᱯᱮ, ᱢᱤᱰᱤᱭᱟ ᱨᱮ ᱠᱞᱤᱠ ᱠᱟᱛᱮ ᱱᱚᱰᱮ ᱠᱷᱚᱱᱟᱜ ᱟᱨᱦᱚᱸ ᱱᱚᱝᱠᱟ ᱯᱷᱳᱴᱳ, ᱥᱚᱨᱤ, ᱵᱷᱤᱰᱤᱭᱳ ᱠᱞᱤᱯ ᱥᱤᱞᱮᱠᱴ ᱯᱮ᱾ ᱟᱨ ᱱᱚᱰᱮ ᱠᱷᱚᱱᱟᱜ ᱦᱚᱸ ᱟᱯᱮ ᱱᱟᱦᱟᱜ ᱧᱮᱞ ᱯᱮ ᱚᱠᱟᱨᱮ ᱥᱟᱹᱲᱤ ᱵᱟᱞᱟ ᱦᱮᱱᱟᱜᱼᱟ ᱱᱟᱦᱟᱜ᱾ ᱛᱚ ᱱᱚᱝᱠᱟ ᱟᱯᱮ ᱥᱞᱟᱭᱤᱰ ᱤᱫᱤ ᱯᱮ, ᱱᱚᱝᱠᱟ ᱯᱮ ᱥᱞᱟᱭᱤᱰ ᱤᱫᱤ ᱠᱮᱫ ᱠᱷᱟᱱ ᱛᱟᱨᱯᱚᱨᱮ ᱱᱤᱛᱚᱜ ᱱᱟᱦᱟᱜ ᱧᱮᱞ ᱯᱮ ᱱᱚᱰᱮ ᱱᱟᱦᱟᱜ ᱴᱨᱟᱱᱥᱯᱷᱟᱨᱚᱜᱼᱟ᱾ ᱛᱚ ᱱᱚᱰᱮ ᱧᱮᱞ ᱠᱮᱫ ᱯᱮ ᱱᱚᱰᱮ ᱴᱨᱟᱱᱥᱯᱷᱟᱨᱚᱜ ᱠᱟᱱᱟ᱾ ᱛᱚ ᱤᱱᱟᱹᱠᱷᱟᱱ ᱱᱚᱜᱼᱚ ᱱᱚᱰᱮ ᱠᱷᱚᱱᱟᱜ ᱟᱵᱚᱣᱟᱜ ᱨᱟᱭᱤᱴ ᱥᱟᱭᱤᱰ ᱱᱟᱦᱟᱜ ᱫᱚᱨᱠᱟᱨ᱾ ᱱᱚᱰᱮ ᱦᱳᱣᱟᱭᱤᱴ ᱱᱟᱦᱟᱜ ᱡᱟᱦᱟᱸ ᱜᱟᱨ ᱦᱮᱱᱟᱜᱼᱟ ᱚᱸᱰᱮ ᱠᱷᱚᱱᱟᱜ ᱟᱵᱚᱣᱟᱜ ᱨᱟᱭᱤᱴ ᱥᱟᱭᱤᱰ ᱫᱚᱨᱠᱟᱨ, ᱞᱮᱯᱷᱴ ᱥᱟᱭᱤᱰ ᱫᱚ ᱠᱟᱹᱴᱤ ᱠᱟᱜ ᱯᱮ᱾ ᱠᱟᱹᱴᱤ ᱞᱟᱹᱜᱤᱫ ᱱᱚᱣᱟ ᱞᱮᱭᱟᱨ ᱨᱮ ᱠᱞᱤᱠ ᱯᱮ, ᱞᱮᱭᱟᱨ ᱨᱮ ᱠᱞᱤᱠ ᱠᱟᱛᱮ ᱱᱚᱰᱮ ᱡᱟᱦᱟᱸ ᱚᱯᱥᱚᱱ ᱢᱮᱱᱟᱜᱼᱟ ᱞᱮᱯᱷᱴ ᱥᱟᱭᱤᱰ ᱨᱮ ᱱᱩᱭ ᱠᱟᱴᱤᱝ ᱚᱯᱥᱚᱱ, ᱛᱚ ᱩᱱᱤ ᱴᱷᱮᱱ ᱠᱞᱤᱠ ᱠᱟᱛᱮ ᱯᱮ ᱠᱟᱹᱴᱤ ᱠᱮᱜᱼᱟ᱾ ᱛᱟᱨᱯᱚᱨᱮ ᱟᱯᱮ ᱦᱤᱡᱩᱜ ᱯᱮ ᱡᱟᱦᱟᱸ ᱵᱤᱴ ᱫᱷᱟᱹᱨᱤᱡ ᱱᱟᱦᱟᱜ ᱟᱹᱜᱩ ᱨᱮᱱᱟᱜ ᱦᱮᱱᱟᱜᱼᱟ ᱱᱚᱣᱟ ᱵᱷᱤᱰᱤᱭᱳ, ᱛᱚ ᱱᱚᱰᱮ ᱛᱷᱟᱨᱰ ᱵᱤᱴ ᱠᱷᱚᱱᱟᱜ ᱱᱟᱦᱟᱜ ᱮᱰ ᱦᱩᱭᱩᱜᱼᱟ ᱱᱚᱣᱟ ᱵᱷᱤᱰᱤᱭᱳ᱾ ᱤᱱᱟᱹ ᱠᱷᱟᱱ ᱫᱚ ᱱᱩᱭ ᱚᱯᱥᱚᱱ ᱨᱮ ᱠᱞᱤᱠ ᱯᱮ ᱟᱨ ᱱᱚᱰᱮ ᱫᱷᱟᱹᱨᱤᱡ ᱱᱟᱦᱟᱜ ᱚᱱᱟ ᱵᱷᱤᱰᱤᱭᱳ ᱦᱮᱡ ᱮᱱᱟ᱾ ᱱᱚᱰᱮ ᱵᱟᱨᱭᱟ ᱵᱤᱴ ᱨᱮᱢᱟ ᱱᱟᱦᱟᱜ ᱵᱷᱤᱰᱤᱭᱳ ᱠᱞᱤᱯ ᱮᱰ ᱟᱠᱟᱱᱟ᱾ ᱛᱚ ᱱᱤᱛᱚᱜ ᱱᱚᱰᱮ ᱫᱷᱟᱹᱨᱤᱡ ᱱᱚᱣᱟ ᱞᱚᱢᱵᱟ ᱵᱟᱞᱟ ᱵᱷᱤᱰᱤᱭᱳ ᱯᱮ ᱟᱹᱜᱩ ᱠᱮᱜᱼᱟ᱾ ᱛᱟᱨᱯᱚᱨᱮ ᱟᱯᱮ ᱦᱤᱡᱩᱜ ᱯᱮ ᱚᱱᱟ ᱯᱚᱨᱮ ᱡᱟᱦᱟᱸᱭ ᱵᱤᱴ ᱦᱮᱱᱟᱭᱟ ᱩᱱᱤ ᱴᱷᱮᱱ᱾ ᱛᱟᱨᱯᱚᱨᱮ ᱱᱚᱰᱮ ᱠᱷᱚᱱᱟᱜ ᱱᱩᱭ ᱵᱤᱴ ᱠᱷᱚᱱᱟᱜ ᱱᱩᱭ ᱵᱤᱴ ᱫᱷᱟᱹᱨᱤᱡ ᱜᱮ ᱫᱚᱨᱠᱟᱨᱟ᱾ ᱤᱱᱟᱹ ᱠᱷᱟᱱ ᱫᱚ ᱱᱚᱣᱟ ᱞᱮᱭᱟᱨ ᱨᱮ ᱠᱞᱤᱠ ᱯᱮ᱾ ᱱᱚᱰᱮ ᱡᱟᱦᱟᱸ ᱠᱚᱴᱤᱝ ᱚᱯᱥᱚᱱ ᱦᱮᱱᱟᱜᱼᱟ, ᱱᱩᱭ ᱠᱚᱴᱤᱝ ᱚᱯᱥᱚᱱ ᱨᱮ ᱠᱞᱤᱠ ᱠᱟᱛᱮ ᱱᱩᱭ ᱵᱟᱹᱠᱤ ᱜᱮ ᱯᱟᱨᱴ ᱛᱟᱭ ᱠᱟᱴ ᱠᱟᱜ ᱯᱮ᱾ ᱛᱚ ᱱᱤᱛᱚᱜ ᱱᱚᱰᱮ ᱱᱟᱦᱟᱜ ᱡᱟᱦᱟᱸ ᱞᱮᱠᱟ ᱱᱚᱝᱠᱟ ᱞᱤᱧ ᱮᱰ ᱠᱮᱜᱼᱟ ᱵᱷᱤᱰᱤᱭᱳ ᱠᱚ, ᱛᱚ ᱱᱚᱣᱟ ᱞᱮᱠᱟ ᱜᱮ ᱱᱟᱦᱟᱜ ᱟᱯᱮ ᱢᱩᱪᱟᱹᱫ ᱫᱷᱟᱹᱨᱤᱡ ᱱᱚᱝᱠᱟ ᱜᱮ ᱵᱷᱤᱰᱤᱭᱳ ᱠᱞᱤᱯ ᱮᱰ ᱤᱫᱤ ᱯᱮ᱾ ᱱᱚᱝᱠᱟ ᱱᱟᱦᱟᱜ ᱢᱩᱪᱟᱹᱫ ᱫᱷᱟᱹᱨᱤᱡ ᱮᱰ ᱯᱮ, ᱯᱷᱩᱞ ᱢᱩᱪᱟᱹᱫ ᱫᱷᱟᱹᱨᱤᱡ ᱱᱟᱦᱟᱜ ᱱᱚᱣᱟ ᱥᱮᱢ ᱯᱨᱚᱥᱮᱥ ᱜᱮ᱾ ᱛᱚ ᱟᱯᱮ ᱡᱩᱫᱤ ᱯᱮ ᱮᱰ ᱦᱩᱭ ᱠᱮᱜᱼᱟ, ᱤᱱᱟᱹᱠᱷᱟᱱ ᱮᱰ ᱦᱩᱭ ᱠᱟᱛᱮ ᱱᱚᱰᱮ ᱠᱷᱚᱱᱟᱜ ᱵᱮᱠ ᱪᱟᱞᱟᱜ ᱯᱮ᱾ ᱵᱮᱠ ᱪᱟᱞᱟᱣ ᱠᱟᱛᱮ ᱟᱯᱮ ᱥᱮᱠ ᱤᱯᱷᱮᱠᱴ ᱳᱯᱮᱱ ᱯᱮ᱾ ᱟᱨ ᱥᱮᱠ ᱤᱯᱷᱮᱠᱴ ᱯᱮ ᱳᱯᱮᱱ ᱠᱮᱫ ᱠᱷᱟᱱ ᱟᱯᱮ ᱱᱤᱛᱚᱜ ᱧᱮᱞ ᱯᱮ, ᱥᱮᱠᱮᱱᱰ ᱨᱮ ᱡᱟᱦᱟᱸ ᱯᱷᱳᱴᱳ ᱦᱮᱱᱟᱜᱼᱟ, ᱥᱮᱠᱮᱱᱰ ᱵᱟᱞᱟ ᱯᱷᱳᱴᱳ ᱴᱷᱮᱱ ᱠᱞᱤᱠ ᱯᱮ᱾ ᱥᱮᱠᱮᱱᱰ ᱵᱟᱞᱟ ᱯᱷᱳᱴᱳ ᱴᱷᱮᱱ ᱠᱞᱤᱠ ᱠᱟᱛᱮ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱯᱮ᱾ ᱛᱷᱨᱤ ᱰᱚᱴ ᱨᱮ ᱠᱞᱤᱠ ᱠᱟᱛᱮ ᱚᱸᱰᱮ ᱠᱷᱚᱱᱟᱜ ᱠᱚᱯᱤ ᱤᱯᱷᱮᱠᱴ ᱴᱷᱮᱱ ᱠᱞᱤᱠ ᱯᱮ᱾ ᱠᱚᱯᱤ ᱤᱯᱷᱮᱠᱴ ᱴᱷᱮᱱ ᱠᱞᱤᱠ ᱠᱟᱛᱮ ᱚᱸᱰᱮ ᱠᱷᱚᱱᱟᱜ ᱵᱮᱠ ᱪᱟᱞᱟᱜ ᱯᱮ᱾ ᱟᱨ ᱟᱯᱮ ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱱᱤᱛᱚᱜ ᱯᱷᱟᱥᱴ ᱨᱮ ᱡᱟᱦᱟᱸᱭ ᱯᱷᱳᱴᱳ ᱦᱮᱱᱟᱭᱟ, ᱛᱚ ᱯᱷᱟᱥᱴ ᱵᱟᱞᱟ ᱯᱷᱳᱴᱳ ᱴᱷᱮᱱ ᱠᱞᱤᱠ ᱯᱮ᱾ ᱟᱨ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱯᱮ, ᱱᱚᱰᱮ ᱦᱮᱱᱟᱜᱼᱟ, ᱚᱱᱟ ᱯᱚᱨᱮ ᱯᱮᱥᱴ ᱤᱯᱷᱮᱠᱴ ᱴᱷᱮᱱ ᱠᱞᱤᱠ ᱯᱮ᱾ ᱤᱯᱷᱮᱠᱴ ᱯᱮ ᱯᱮᱥᱴ ᱠᱮᱜᱼᱟ, ᱛᱟᱨᱯᱚᱨᱮ ᱱᱚᱰᱮ ᱠᱷᱚᱱᱟᱜ ᱟᱨᱦᱚᱸ ᱱᱚᱰᱮ ᱯᱷᱟᱥᱴ ᱵᱟᱞᱟ ᱯᱷᱳᱴᱳ ᱨᱮ, ᱥᱚᱨᱤ, ᱯᱷᱟᱥᱴ ᱵᱟᱞᱟ ᱵᱷᱤᱰᱤᱭᱳ ᱨᱮ ᱱᱚᱣᱟ ᱤᱯᱷᱮᱠᱴ ᱯᱮ ᱮᱰ ᱠᱮᱜᱼᱟ᱾ ᱚᱱᱟ ᱯᱚᱨᱮ ᱡᱟᱦᱟᱸ ᱵᱷᱤᱰᱤᱭᱳ ᱧᱟᱢᱚᱜᱼᱟ, ᱚᱱᱟ ᱯᱚᱨᱮ ᱡᱟᱦᱟᱸ ᱵᱷᱤᱰᱤᱭᱳ ᱧᱟᱢᱚᱜᱼᱟ, ᱚᱱᱟ ᱢᱤᱫᱴᱮᱡ ᱵᱷᱤᱰᱤᱭᱳ, ᱚᱱᱟ ᱟᱲᱟᱜ ᱠᱟᱛᱮ ᱟᱨ ᱢᱤᱫᱴᱮᱡ ᱵᱷᱤᱰᱤᱭᱳ ᱡᱟᱦᱟᱸ ᱧᱟᱢᱚᱜᱼᱟ, ᱚᱱᱟ ᱵᱷᱤᱰᱤᱭᱳ ᱞᱮᱭᱟᱨ ᱨᱮ ᱠᱞᱤᱠ ᱯᱮ, ᱟᱨᱦᱚᱸ ᱤᱯᱷᱮᱠᱴ ᱨᱮ ᱛᱷᱨᱤ ᱰᱚᱴ ᱨᱮ ᱠᱞᱤᱠ ᱠᱟᱛᱮ ᱟᱨᱦᱚᱸ ᱯᱮᱥᱴ ᱯᱮ᱾ ᱛᱚ ᱱᱚᱣᱟ ᱫᱚ ᱱᱟᱦᱟᱜ ᱯᱨᱚᱥᱮᱥ ᱚᱠᱟ ᱞᱮᱠᱟ ᱦᱩᱭᱩᱜ ᱠᱟᱱᱟ ᱧᱮᱞ ᱯᱮ᱾ ᱢᱤᱫᱴᱮᱡ ᱯᱷᱳᱴᱳ, ᱢᱤᱫᱴᱮᱡ ᱵᱷᱤᱰᱤᱭᱳ ᱨᱮ ᱮᱰ ᱯᱮ, ᱚᱱᱟ ᱯᱚᱨᱮ ᱡᱟᱦᱟᱸ ᱵᱷᱤᱰᱤᱭᱳ ᱧᱟᱢᱚᱜᱼᱟ ᱚᱱᱟ ᱨᱮᱫᱚ ᱟᱨᱦᱚᱸ ᱟᱲᱟᱜ ᱠᱟᱜ ᱯᱮ, ᱚᱱᱟ ᱯᱚᱨᱮ ᱟᱨ ᱡᱟᱦᱟᱸ ᱵᱷᱤᱰᱤᱭᱳ ᱧᱟᱢᱚᱜᱼᱟ ᱩᱱᱤ ᱵᱷᱤᱰᱤᱭᱳ ᱨᱮ ᱟᱨᱦᱚᱸ ᱮᱰ ᱯᱮ, ᱟᱨ ᱢᱤᱫᱴᱮᱡ ᱵᱷᱤᱰᱤᱭᱳ ᱨᱮ ᱟᱲᱟᱜ ᱯᱮ, ᱟᱨ ᱢᱤᱫᱴᱮᱡ ᱵᱷᱤᱰᱤᱭᱳ ᱨᱮ ᱮᱰ ᱯᱮ, ᱟᱨ ᱢᱤᱫᱴᱮᱡ ᱵᱷᱤᱰᱤᱭᱳ ᱨᱮ ᱟᱲᱟᱜ ᱯᱮ᱾ ᱛᱚ ᱚᱱᱠᱟ ᱜᱮ ᱱᱟᱦᱟᱜ ᱯᱮ ᱢᱩᱪᱟᱹᱫ ᱫᱷᱟᱹᱨᱤᱡ ᱮᱰ ᱯᱮ᱾ ᱛᱚ ᱮᱰ ᱠᱮᱫ ᱠᱷᱟᱱ ᱱᱟᱦᱟᱜ ᱯᱮ ᱟᱨᱦᱚᱸ ᱵᱮᱠ ᱪᱟᱞᱟᱜ ᱯᱮ ᱟᱨ ᱥᱮᱠ ᱤᱯᱷᱮᱠᱴ ᱳᱯᱮᱱ ᱯᱮ᱾ ᱳᱯᱮᱱ ᱠᱟᱛᱮ ᱱᱤᱛᱚᱜ ᱯᱷᱟᱥᱴ ᱵᱟᱞᱟ ᱯᱷᱳᱴᱳ ᱴᱷᱮᱱ ᱠᱞᱤᱠ ᱯᱮ ᱟᱨ ᱤᱯᱷᱮᱠᱴ ᱨᱮ ᱠᱞᱤᱠ ᱠᱟᱛᱮ ᱛᱷᱨᱤ ᱰᱚᱴ ᱨᱮ ᱠᱞᱤᱠ ᱯᱮ ᱟᱨ ᱱᱚᱰᱮ ᱠᱚᱯᱤ ᱤᱯᱷᱮᱠᱴ ᱴᱷᱮᱱ ᱠᱞᱤᱠ ᱠᱟᱛᱮ ᱱᱚᱣᱟ ᱠᱚᱯᱤ ᱯᱮ᱾ ᱠᱚᱯᱤ ᱠᱮᱫ ᱠᱷᱟᱱ ᱯᱮ ᱱᱚᱰᱮ ᱠᱷᱚᱱ ᱟᱨᱦᱚᱸ ᱵᱩᱠᱢᱟᱨᱠ ᱯᱨᱤᱥᱮᱴ ᱳᱯᱮᱱ ᱯᱮ, ᱵᱮᱠ ᱠᱟᱛᱮ ᱛᱟᱨᱯᱚᱨᱮ ᱱᱤᱛᱚᱜ ᱱᱟᱦᱟᱜ ᱡᱟᱦᱟᱸ ᱧᱮᱞ ᱯᱮ ᱯᱷᱟᱥᱴ, ᱥᱚᱨᱤ, ᱯᱷᱟᱥᱴ ᱱᱚᱢᱵᱚᱨ ᱟᱵᱚ ᱡᱟᱦᱟᱸ ᱤᱯᱷᱮᱠᱴ ᱵᱚᱱ ᱮᱰ ᱠᱮᱜᱼᱟ ᱱᱚᱣᱟ ᱢᱟᱲᱟᱝ ᱨᱮ, ᱛᱚ ᱚᱱᱟ ᱪᱷᱟᱰᱟ ᱠᱟᱛᱮ ᱟᱨ ᱡᱟᱦᱟᱸ ᱛᱤᱱᱟᱹᱜ ᱵᱷᱤᱰᱤᱭᱳ ᱠᱞᱤᱯ ᱨᱮ ᱤᱯᱷᱮᱠᱴ ᱵᱟᱭ ᱮᱰ ᱟᱠᱟᱱᱟ, ᱛᱚ ᱡᱚᱛᱚ ᱵᱷᱤᱰᱤᱭᱳ ᱠᱞᱤᱯ ᱨᱮ ᱟᱯᱮ ᱤᱯᱷᱮᱠᱴ ᱮᱯᱞᱟᱭ ᱯᱮ ᱱᱚᱣᱟ ᱯᱷᱟᱥᱴ ᱱᱚᱢᱵᱚᱨ ᱵᱟᱞᱟ᱾ ᱛᱚ ᱮᱯᱞᱟᱭ ᱞᱟᱹᱜᱤᱫ ᱱᱚᱝᱠᱟ ᱵᱷᱤᱰᱤᱭᱳ ᱞᱮᱭᱟᱨ ᱨᱮ ᱠᱞᱤᱠ ᱯᱮ, ᱤᱯᱷᱮᱠᱴ ᱨᱮ ᱠᱞᱤᱠ ᱯᱮ ᱟᱨ ᱛᱷᱨᱤ ᱰᱚᱴ ᱨᱮ ᱠᱞᱤᱠ ᱠᱟᱛᱮ ᱱᱚᱰᱮ ᱯᱮᱥᱴ ᱤᱯᱷᱮᱠᱴ ᱴᱷᱮᱱ ᱠᱞᱤᱠ ᱯᱮ᱾ ᱠᱞᱤᱠ ᱞᱮᱠᱷᱟᱱ ᱯᱮ ᱱᱚᱰᱮ ᱱᱟᱦᱟᱜ ᱮᱯᱞᱟᱭᱚᱜᱼᱟ᱾ ᱛᱚ ᱱᱚᱝᱠᱟ ᱜᱮ ᱡᱟᱦᱟᱸ ᱛᱤᱱᱟᱹᱜ ᱱᱟᱦᱟᱜ ᱟᱨ ᱵᱷᱤᱰᱤᱭᱳ ᱠᱞᱤᱯ ᱥᱟᱨᱮᱡ ᱟᱠᱟᱱᱟ ᱤᱯᱷᱮᱠᱴ ᱵᱟᱝ ᱮᱯᱞᱟᱭᱟ, ᱛᱚ ᱩᱱᱠᱩ ᱡᱚᱛᱚ ᱵᱷᱤᱰᱤᱭᱳ ᱠᱞᱤᱯ ᱨᱮ ᱮᱰ ᱯᱮ᱾ ᱮᱰ ᱠᱮᱫ ᱠᱷᱟᱱ ᱯᱮ ᱱᱚᱰᱮ ᱠᱷᱚᱱᱟᱜ ᱵᱮᱠ ᱪᱟᱞᱟᱜ ᱯᱮ, ᱵᱮᱠ ᱪᱟᱞᱟᱣ ᱠᱟᱛᱮ ᱟᱯᱮ ᱥᱮᱠ ᱤᱯᱷᱮᱠᱴ ᱳᱯᱮᱱ ᱯᱮ᱾ ᱟᱨ ᱳᱯᱮᱱ ᱠᱮᱫ ᱠᱷᱟᱱ ᱯᱮ ᱱᱤᱛᱚᱜ ᱱᱟᱦᱟᱜ ᱱᱚᱰᱮ ᱧᱮᱞ ᱯᱮ᱾ हेलो, उठा लो फोन। ᱛᱚ ᱱᱚᱰᱮ ᱱᱟᱦᱟᱜ ᱟᱯᱮ ᱯᱮ ᱧᱮᱞᱟ, ᱱᱚᱰᱮ ᱱᱟᱦᱟᱜ ᱡᱟᱦᱟᱸ ᱪᱟᱨᱴᱤ ᱞᱮᱭᱟᱨ ᱦᱮᱱᱟᱜᱼᱟ, ᱛᱚ ᱱᱩᱠᱩ ᱞᱮᱭᱟᱨ ᱴᱷᱮᱱ ᱱᱚᱝᱠᱟ ᱞᱚᱝ ᱯᱨᱮᱥ ᱯᱮ᱾ ᱟᱨ ᱱᱚᱰᱮ ᱡᱟᱦᱟᱸ ᱯᱞᱟᱥ ᱚᱯᱥᱚᱱ ᱦᱮᱱᱟᱜᱼᱟ, ᱚᱱᱟ ᱯᱞᱟᱥ ᱚᱯᱥᱚᱱ ᱨᱮ ᱠᱞᱤᱠ ᱠᱟᱛᱮ ᱠᱚᱯᱤ ᱯᱷᱳᱨ ᱞᱮᱭᱟᱨ ᱴᱷᱮᱱ ᱠᱞᱤᱠ ᱯᱮ᱾ ᱚᱱᱟ ᱯᱚᱨᱮ ᱱᱚᱰᱮ ᱠᱷᱚᱱᱟᱜ ᱵᱮᱠ ᱪᱟᱞᱟᱜ ᱯᱮ, ᱵᱩᱠᱢᱟᱨᱠ ᱯᱨᱤᱥᱮᱴ ᱳᱯᱮᱱ ᱯᱮ᱾ ᱟᱨ ᱵᱩᱠᱢᱟᱨᱠ ᱯᱨᱤᱥᱮᱴ ᱳᱯᱮᱱ ᱠᱟᱛᱮ ᱟᱯᱮ ᱯᱷᱟᱥᱴ ᱵᱤᱴ ᱨᱮ ᱦᱤᱡᱩᱜ ᱯᱮ, ᱱᱩᱭ ᱯᱞᱟᱥ ᱨᱮ ᱠᱞᱤᱠ ᱠᱟᱛᱮ ᱱᱚᱰᱮ ᱯᱮᱥᱴ ᱯᱷᱳᱨ ᱞᱮᱭᱟᱨ ᱴᱷᱮᱱ ᱠᱞᱤᱠ ᱯᱮ᱾ ᱱᱚᱰᱮ ᱡᱟᱦᱟᱸ ᱛᱤᱱᱟᱹᱜ ᱱᱟᱦᱟᱜ ᱱᱚᱣᱟ HDR layer ᱛᱟᱦᱮᱸ ᱡᱚᱛᱚ ᱯᱮᱥᱴᱚᱜᱼᱟ᱾ ᱟᱨ ᱟᱯᱮ ᱢᱩᱪᱟᱹᱫ ᱫᱷᱟᱹᱨᱤᱡ ᱦᱤᱡᱩᱜ ᱯᱮ, ᱟᱨ ᱱᱩᱠᱩ ᱯᱩᱱᱭᱟᱹ ᱞᱮᱭᱟᱨ ᱴᱷᱮᱱ ᱫᱚᱲᱦᱟ ᱱᱚᱝᱠᱟ ᱠᱞᱤᱠ ᱯᱮ᱾ ᱱᱚᱝᱠᱟ ᱠᱞᱤᱠ ᱠᱟᱛᱮ ᱱᱩᱭ ᱚᱯᱥᱚᱱ ᱴᱷᱮᱱ ᱠᱞᱤᱠ ᱯᱮ᱾ ᱱᱩᱭ ᱚᱯᱥᱚᱱ ᱨᱮᱯᱮ ᱠᱞᱤᱠ ᱠᱮᱫ ᱠᱷᱟᱱ ᱦᱟᱸᱜ ᱡᱚᱛᱚ ᱞᱮᱭᱟᱨ ᱢᱩᱪᱟᱹᱫ ᱫᱷᱟᱹᱨᱤᱡ ᱦᱤᱡᱩᱜᱼᱟ᱾ ᱛᱚ ᱱᱤᱱᱟᱹᱜ ᱦᱩᱭᱮᱱ ᱠᱷᱟᱱ ᱛᱟᱨᱯᱚᱨᱮ ᱱᱚᱣᱟ ᱵᱷᱤᱰᱤᱭᱳ ᱱᱟᱦᱟᱜ ᱯᱮ ᱮᱠᱥᱯᱳᱨᱴᱟ᱾ ᱮᱠᱥᱯᱳᱨᱴ ᱞᱟᱹᱜᱤᱫ ᱪᱮᱛᱟᱱ ᱨᱮ ᱡᱟᱦᱟᱸ ᱮᱠᱥᱯᱳᱨᱴ ᱚᱯᱥᱚᱱ ᱢᱮᱱᱟᱜᱼᱟ, ᱮᱠᱥᱯᱳᱨᱴ ᱚᱯᱥᱚᱱ ᱨᱮ ᱠᱞᱤᱠ ᱯᱮ᱾ ᱟᱨ ᱵᱷᱤᱰᱤᱭᱳ ᱴᱷᱮᱱ ᱠᱞᱤᱠ ᱠᱟᱛᱮ ᱞᱟᱛᱟᱨ ᱨᱮ ᱡᱟᱦᱟᱸ ᱮᱠᱥᱯᱳᱨᱴ ᱚᱞ ᱟᱠᱟᱱᱟ, ᱮᱠᱥᱯᱳᱨᱴ ᱨᱮ ᱠᱞᱤᱠ ᱯᱮ, ᱮᱠᱥᱯᱳᱨᱴᱤᱝ ᱥᱴᱟᱨᱴᱚᱜᱼᱟ᱾ ᱛᱚ ᱟᱯᱮ ᱠᱚ ᱡᱩᱫᱤ ᱟᱹᱞᱤᱧᱟᱜ ᱵᱷᱤᱰᱤᱭᱳ ᱯᱮ ᱯᱚᱥᱚᱸᱫᱟ, ᱮᱸᱰᱮᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱛᱮ ᱟᱹᱞᱤᱧᱟᱜ ᱪᱮᱱᱮᱞ ᱥᱟᱵᱥᱠᱨᱟᱭᱤᱵ ᱠᱟᱜ ᱯᱮ, ᱥᱟᱶᱛᱮ ᱡᱟᱦᱟᱸ ᱵᱮᱞ ᱱᱳᱴᱤᱯᱷᱤᱠᱮᱥᱚᱱ ᱢᱮᱱᱟᱜᱼᱟ, ᱚᱱᱟ ᱦᱚᱸ ᱚᱞ ᱨᱮ ᱯᱨᱮᱥ ᱛᱚᱨᱟ ᱠᱟᱜ ᱯᱮ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱡᱚᱦᱟᱨ᱾